ᱦᱮᱸ, ᱤᱧ ᱡᱩᱫᱤᱧ ᱜᱚᱡ ᱠᱚᱜᱼᱟ, ᱛᱟᱦᱚᱞᱮ ᱠᱷᱟᱱ ᱫᱚᱥ ᱵᱟᱹᱪᱩᱜ ᱛᱤᱧᱟ ᱡᱮ ᱤᱧ ᱵᱟᱹᱦᱩᱭ ᱫᱚᱥᱟ᱾ ᱛᱟᱦᱚᱞᱮ ᱠᱷᱟᱱ ᱛᱚ ᱟᱢ ᱛᱚ ᱟᱢᱟᱜ ᱵᱷᱤᱴᱟᱹ ᱢᱟᱹᱴᱤ ᱠᱷᱚᱱ ᱜᱮᱢ ᱨᱚᱲ ᱫᱟᱲᱮᱭᱟᱜ ᱠᱟᱱᱟ, ᱟᱢᱟᱜ ᱥᱮᱴᱟᱯ ᱠᱷᱚᱱ ᱵᱷᱤᱰᱤᱭᱳᱢ ᱛᱮᱭᱟᱨ ᱫᱟᱲᱮᱭᱟᱜ ᱠᱟᱱᱟ, ᱛᱮᱦᱮᱧ ᱪᱮᱫᱟᱜ ᱵᱟᱢ ᱛᱮᱭᱟᱨ ᱫᱟᱲᱮᱭᱟᱜ ᱠᱟᱱᱟ? ᱨᱤᱯᱞᱟᱭ ᱵᱷᱤᱰᱤᱭᱳ ᱨᱮ ᱡᱩᱫᱤ ᱜᱤᱫᱽᱨᱟᱹ ᱯᱤᱫᱽᱨᱟᱹ ᱫᱮᱠᱷᱟᱣ ᱠᱟᱛᱮ ᱥᱤᱞᱯᱤ ᱦᱟᱛᱟᱣ ᱥᱟᱱᱟᱭᱮ ᱠᱟᱱᱟ, ᱴᱷᱤᱠ ᱜᱮᱭᱟ᱾ ᱡᱩᱫᱤ ᱤᱧᱤᱧ ᱫᱷᱚᱢᱠᱟᱣ ᱠᱟᱫᱮ ᱜᱮᱭᱟ, ᱛᱟᱦᱞᱮ ᱠᱷᱟᱱ ᱫᱚ ᱟᱡ ᱪᱤᱠᱟᱹᱛᱮ ᱫᱷᱚᱢᱠᱟᱣᱮᱱᱟᱭ? ᱟᱡ ᱢᱟ ᱱᱚᱢᱵᱚᱨ 1 ᱨᱳᱥᱴᱟᱨ ᱠᱟᱱ ᱫᱚᱭ, ᱫᱷᱚᱢᱠᱟᱣᱮᱱᱟᱭ ᱪᱤᱠᱟᱹᱛᱮ? ᱡᱩᱫᱤ ᱟᱡ ᱮ ᱞᱟᱹᱭᱟ ᱡᱮ ᱤᱧ ᱟᱡᱤᱧ ᱫᱷᱚᱢᱠᱟᱣ ᱠᱟᱫᱮᱭᱟ, ᱛᱟᱦᱞᱮ ᱚᱱᱟ ᱫᱚ ᱵᱷᱩᱞ᱾ ᱟᱡ ᱦᱚᱭᱛᱳ ᱚᱲᱟᱜ ᱦᱚᱲ ᱵᱟᱠᱚ ᱥᱟᱯᱳᱨᱴᱮᱭᱟ, ᱚᱲᱟᱜ ᱦᱚᱲ ᱡᱟᱦᱟᱸ ᱡᱤᱱᱤᱥ ᱵᱟᱠᱚ ᱥᱟᱯᱳᱨᱴᱟ, ᱟᱡ ᱚᱱᱟ ᱡᱤᱱᱤᱥᱮ ᱠᱚᱨᱟᱣᱮᱫᱼᱟ, ᱵᱟᱨ ᱵᱟᱨᱮ ᱠᱚᱨᱟᱣᱮᱫᱼᱟ᱾ ᱢᱤᱫ ᱵᱟᱨ ᱞᱚᱠᱟᱞ ᱠᱷᱚᱱᱮ ᱵᱷᱩᱞ ᱟᱹᱜᱩ ᱠᱟᱜᱼᱟ, ᱱᱩᱭ ᱱᱤᱛ ᱨᱤᱱᱤᱡ ᱫᱩᱥᱤ ᱫᱚᱭ ᱵᱟᱝ ᱠᱟᱱᱟ᱾ ᱤᱧ ᱢᱟᱧ ᱞᱟᱹᱭᱫᱟ, ᱤᱧ ᱢᱮᱱᱛᱮ ᱤᱧ ᱥᱚᱡᱽᱡᱚ ᱟᱠᱟᱫᱟ, ᱤᱧ ᱢᱮᱱᱛᱮ ᱤᱧ ᱥᱚᱡᱽᱡᱚ ᱟᱠᱟᱫᱟ, ᱱᱤᱛ ᱨᱮᱦᱚᱸ ᱟᱡᱟᱜ ᱥᱚᱝᱥᱟᱨ ᱨᱮ ᱢᱤᱱᱟᱹᱧ ᱜᱮᱭᱟ᱾ ᱡᱩᱫᱤ ᱩᱱᱟᱹᱜ ᱜᱮ ᱫᱚᱥ ᱵᱟᱹᱪᱩᱜ ᱛᱟᱢᱟ, ᱛᱚᱵᱮ ᱟᱢ ᱦᱮᱡ ᱠᱟᱛᱮ ᱯᱨᱚᱢᱟᱱ ᱥᱚᱦᱚ ᱤᱧᱤᱧ ᱜᱟᱞᱟᱛ ᱜᱮᱭᱟ ᱥᱮ ᱪᱮᱫ, ᱚᱱᱟ ᱯᱨᱚᱢᱟᱱ ᱥᱚᱦᱚ ᱟᱹᱜᱩ ᱠᱟᱛᱮ ᱟᱢ ᱤᱧ ᱯᱨᱚᱢᱟᱱ ᱫᱮᱠᱷᱟᱣᱟᱹᱧ ᱢᱮ ᱟᱨ ᱵᱤᱪᱟᱹᱨ ᱨᱮ ᱫᱟᱲᱮᱜ ᱢᱮ ᱟᱨ ᱤᱧ ᱚᱲᱟᱜ ᱠᱷᱚᱱ ᱮᱢ ᱩᱰᱩᱠᱤᱧ ᱢᱮ, ᱞᱟᱜᱟ ᱩᱰᱩᱠᱤᱧ ᱢᱮ, ᱛᱚᱵᱮ ᱛᱚᱧ ᱢᱮᱛᱟᱢᱟ ᱟᱢ ᱦᱮᱨᱮᱞ ᱠᱟᱱᱟᱢ ᱢᱮᱱᱛᱮ᱾ ᱞᱩᱨᱩ ᱜᱟᱹᱭ ᱥᱟᱞᱟᱜ, ᱢᱟᱱᱮ, ᱟᱹᱰᱤ ᱜᱟᱱ ᱦᱚᱲ ᱥᱟᱞᱟᱜ ᱜᱮ ᱠᱚᱱᱴᱨᱳᱵᱷᱟᱨᱥᱤ ᱡᱚᱲᱟᱣ ᱟᱠᱟᱱ ᱛᱟᱭᱟ ᱨᱳᱥᱴᱟᱨ ᱡᱟᱦᱟᱸᱭ ᱟᱵᱚᱨᱮᱱ STRL ᱜᱚᱢᱠᱮ᱾ ᱛᱚ ᱜᱷᱟᱢᱟᱱᱰ ᱦᱚᱸ ᱟᱹᱰᱤ ᱵᱟᱹᱲᱛᱤ ᱩᱫᱩᱜ ᱵᱟᱲᱟ ᱟᱠᱟᱫ ᱜᱮᱭᱟ, ᱠᱤᱪᱷᱩ ᱠᱤᱪᱷᱩ ᱡᱟᱭᱜᱟ ᱨᱮ ᱜᱷᱟᱢᱟᱱᱰ ᱠᱚᱦᱚᱸᱭ ᱩᱫᱩᱜ ᱵᱟᱲᱟ ᱟᱠᱟᱫ ᱜᱮᱭᱟ᱾ ᱛᱚ ᱟᱵᱚ ᱫᱚ ᱛᱟᱲᱟᱢ ᱰᱟᱦᱟᱨ ᱨᱮ ᱵᱟᱵᱚᱱ ᱵᱩᱡᱽ ᱫᱟᱲᱮᱭᱟᱜᱼᱟ ᱚᱠᱟ ᱥᱚᱢᱚᱭ ᱜᱷᱟᱢᱟᱱᱰ ᱦᱚᱭ ᱵᱟᱹᱲᱛᱤ ᱜᱚᱫᱚᱜ ᱠᱟᱱ ᱛᱟᱵᱚᱱᱟ᱾ ᱛᱚ ᱚᱱᱟ ᱠᱚᱦᱚᱸ ᱟᱵᱚ ᱧᱮᱞ ᱞᱟᱹᱠᱛᱤ ᱠᱟᱱ ᱛᱟᱵᱚᱱᱟ, ᱯᱟᱪᱮᱫ ᱤᱧᱟᱹᱜ ᱜᱷᱟᱢᱟᱱᱰ ᱵᱟᱹᱲᱛᱤᱜ ᱠᱟᱱ, ᱵᱟᱹᱲᱛᱤ ᱧᱚᱜ ᱯᱟᱪᱮᱫ ᱚᱦᱚᱝᱠᱟᱨᱤᱧ ᱩᱫᱩᱜᱮᱫ᱾ ᱛᱚ ᱚᱦᱚᱝᱠᱟᱨ ᱩᱫᱩᱜ ᱠᱷᱟᱹᱛᱤᱨ ᱦᱚᱸ ᱟᱵᱚᱣᱟᱜ ᱜᱮ ᱠᱷᱚᱛᱤ᱾ ᱠᱤᱱᱛᱩ ᱢᱮᱱ ᱠᱟᱛᱷᱟ ᱡᱟᱦᱟᱸ ᱦᱩᱭᱩᱜ ᱠᱟᱱᱟ, ST Herald ᱨᱮᱱ ᱟᱡ ᱵᱟᱹᱦᱩ ᱵᱟᱹᱲᱤᱡ ᱞᱟᱦᱟᱨᱮ ST Herald ᱜᱮ ᱱᱤᱥᱪᱚᱭ ᱵᱷᱩᱞ ᱛᱟᱦᱮᱸ ᱠᱟᱱ ᱛᱟᱭᱟ ᱦᱚᱭᱛᱳ᱾ ᱟᱢ ᱵᱟᱹᱦᱩ ᱛᱤᱨᱮ ᱥᱩᱫᱷᱨᱟᱹᱜ ᱟᱭ, ᱟᱢᱟᱜ ᱱᱮᱪᱟᱨ ᱡᱮ ᱦᱤᱞᱳᱜ ᱴᱷᱤᱠᱚᱜ ᱛᱟᱢᱟ, ᱱᱟᱯᱟᱭᱚᱜ ᱛᱟᱢᱟ, ᱥᱚᱨᱮᱥ ᱛᱟᱦᱮᱱ ᱛᱟᱢᱟ, ᱴᱷᱤᱠ ᱛᱟᱦᱮᱱ ᱛᱟᱢᱟ, ᱟᱢᱟᱜ ᱠᱷᱩᱫ ᱵᱟᱝ ᱛᱟᱦᱮᱱ ᱛᱟᱢᱟ ᱢᱤᱫᱴᱮᱱ ᱦᱚᱸ, ᱟᱢᱟᱜ ᱡᱩᱫᱤ ᱠᱷᱩᱫ ᱡᱚᱠᱷᱚᱱ ᱵᱟᱝ ᱛᱟᱦᱮᱱ ᱛᱟᱢᱟ, ᱟᱢ ᱵᱟᱹᱦᱩ ᱚᱠᱟᱴᱟᱜ ᱪᱩᱡᱟᱭ ᱡᱮ ᱚᱱᱟᱴᱟᱜ ᱵᱷᱩᱞ ᱢᱮᱱᱟᱜ ᱛᱟᱭᱟ ᱱᱩᱭᱟᱜ, ᱚᱱᱟᱴᱟᱜ ᱵᱷᱩᱞ ᱢᱮᱱᱟᱜ ᱛᱟᱭᱟ᱾ ᱱᱤᱛᱚᱜ ᱫᱚ ST Herald ᱡᱟᱦᱟᱸᱭ ᱵᱷᱩᱞᱮ ᱠᱚᱨᱟᱣ ᱟᱠᱟᱫ, ᱱᱤᱛᱚᱜ ᱟᱡ ᱵᱟᱹᱦᱩᱭ ᱟᱹᱜᱩ ᱠᱟᱫᱮᱭᱟ ᱫᱚᱥᱟᱨ ᱵᱟᱹᱦᱩ, ᱱᱚᱣᱟ ᱫᱚ ᱱᱤᱛᱚᱜ ᱫᱷᱟᱹᱵᱤᱡ ᱟᱹᱣᱨᱤ ᱩᱫᱩᱜᱮᱭᱟᱭ ᱫᱤᱥᱚᱢ ᱥᱟᱢᱟᱝ ᱨᱮ ᱥᱮ ᱥᱳᱥᱟᱞ ᱢᱤᱰᱤᱭᱟ ᱥᱟᱢᱟᱝ ᱨᱮ, ᱥᱟᱹᱨᱤ ᱠᱟᱱᱟ ᱥᱮ ᱮᱲᱮ ᱠᱟᱱᱟ ᱱᱚᱣᱟ ᱠᱟᱛᱷᱟ ᱫᱚ ᱵᱟᱝ ᱵᱟᱲᱟᱭᱚᱜ ᱠᱟᱱᱟ᱾ ᱠᱤᱱᱛᱩ ᱟᱡ ᱮ ᱢᱮᱱᱫᱟ ᱡᱮ ᱟᱹᱜᱩ ᱠᱟᱫᱮᱭᱟᱭ, ᱠᱤᱱᱛᱩ ᱱᱤᱛᱚᱜ ᱫᱚ ᱟᱥᱚᱞ ᱫᱳᱥᱤ ᱫᱚ ᱚᱠᱚᱭ ᱠᱟᱱᱟᱭ? ᱟᱥᱚᱞ ᱫᱳᱥᱤ ᱫᱚ ᱦᱩᱭᱩᱜ ᱠᱟᱱᱟ ST Herald ᱜᱮ, ᱦᱮᱸ ᱥᱮ ᱵᱟᱝ? ᱱᱤᱛᱚᱜ ᱥᱳᱥᱟᱞ ᱢᱤᱰᱤᱭᱟ ᱥᱟᱢᱟᱝ ᱨᱮᱫᱚ ᱚᱱᱟ ᱠᱚᱫᱚ ᱯᱨᱚᱢᱟᱱ ᱠᱚᱫᱚ ᱟᱹᱣᱨᱤ ᱥᱚᱫᱚᱨᱚᱜᱼᱟ, ᱦᱮᱸ ᱥᱮ᱾ ᱯᱨᱚᱢᱟᱱ ᱠᱚ ᱥᱟᱱᱟᱢ ᱠᱤᱪᱷᱩ ᱥᱚᱫᱚᱨ ᱞᱮᱱᱠᱷᱟᱱ ᱛᱚᱠᱷᱚᱱ ᱵᱩᱡᱩᱜᱼᱟ ᱡᱮ ᱚᱠᱚᱭ ᱠᱟᱱᱟᱭ ᱟᱥᱚᱞ ᱨᱤᱭᱮᱞ ᱫᱷᱳᱠᱟᱵᱟᱡᱽ ᱫᱚ, ᱟᱥᱚᱞ ᱫᱳᱥᱤ ᱫᱚ᱾ ᱟᱨ ᱱᱤᱛᱚᱜ ᱵᱟᱝ ᱠᱚ ᱢᱮᱱᱟ ᱡᱮ ᱟᱢᱮᱢ ᱯᱚᱥᱛᱟᱜᱼᱟ, ᱦᱟᱹᱱᱤ ᱞᱟᱹᱭᱟ ᱟᱢᱮᱢ ᱯᱚᱥᱛᱟᱜᱼᱟ, ᱦᱟᱹᱱᱤ ᱞᱟᱹᱭᱟ ᱟᱢᱮᱢ ᱯᱚᱥᱛᱟᱜᱼᱟ, ᱟᱢᱮᱢ ᱯᱚᱥᱛᱟᱜᱼᱟ, ᱟᱢᱮᱢ ᱯᱚᱥᱛᱟᱜᱼᱟ ᱠᱟᱛᱮᱫ ᱱᱤᱡᱮ ᱜᱮᱢ ᱯᱚᱥᱛᱟᱜᱼᱟ, ᱦᱮᱸ ᱥᱮ ᱵᱟᱝ? ᱛᱚ ᱱᱤᱡᱮᱨᱟᱜ ᱠᱮᱨᱮᱠᱴᱟᱨ ᱴᱷᱤᱠ ᱫᱚᱦᱚ ᱠᱟᱜ ᱦᱩᱭᱩᱜᱼᱟ, ᱱᱤᱡᱮ ᱴᱷᱤᱠ ᱛᱟᱦᱮᱱ ᱦᱩᱭᱩᱜᱼᱟ, ᱮᱸᱰᱮᱠᱷᱟᱱ ᱜᱮ ᱩᱱᱤ ᱦᱚᱸ ᱟᱡ ᱛᱮᱜᱮ ᱥᱩᱫᱷᱨᱟᱹᱜᱼᱟᱭ᱾ ᱟᱢ ᱩᱱᱤ ᱥᱩᱫᱷᱨᱟᱹᱣ ᱦᱩᱭᱩᱜ ᱛᱟᱢᱟ ᱥᱮ, ᱦᱮᱸ ᱥᱮ ᱵᱟᱝ? ᱱᱤᱛᱚᱜ ᱟᱨ ᱢᱤᱫᱴᱮᱱ ᱡᱟᱦᱟᱸ ᱟᱥᱚᱞ ᱢᱮᱱ ᱯᱚᱭᱮᱱᱴ ᱡᱟᱦᱟᱸ ᱦᱩᱭᱩᱜ ᱠᱟᱱᱟ, ᱱᱤᱛᱚᱜ ᱥᱳᱥᱟᱞ ᱢᱤᱰᱤᱭᱟ ᱥᱟᱢᱟᱝ ᱨᱮ ᱩᱫᱩᱜ ᱮᱫᱟᱭ ᱡᱮ ᱤᱧ ᱵᱟᱹᱦᱩ ᱱᱩᱱᱟᱹᱜ ᱠᱷᱟᱨᱟᱯᱟᱭ᱾ ᱟᱢ ᱫᱚ ᱮᱠ ᱱᱚᱢᱵᱚᱨ ᱨᱳᱥᱴᱟᱨ ᱠᱟᱱᱟᱢ, ᱦᱮᱸ ᱥᱮ ᱵᱟᱝ? ᱮᱠ ᱱᱚᱢᱵᱚᱨ ᱨᱳᱥᱴᱟᱨ ᱠᱟᱱᱟᱢ ᱟᱢ᱾ ᱟᱢᱨᱮᱱ ᱚᱲᱟᱜ ᱦᱚᱲ ᱜᱮᱢ ᱵᱚᱫᱱᱟᱢᱮᱫ ᱠᱚᱣᱟ᱾ ᱥᱳᱥᱟᱞ ᱢᱤᱰᱤᱭᱟ ᱥᱟᱢᱟᱝ ᱨᱮ ᱪᱮᱫ ᱞᱟᱹᱜᱤᱫ ᱮᱢ ᱩᱫᱩᱜ ᱮᱫᱟ ᱱᱚᱣᱟ ᱠᱚᱫᱚ, ᱦᱮᱸ ᱥᱮ? ᱮᱠ ᱱᱚᱢᱵᱚᱨ ᱨᱳᱥᱴᱟᱨ ᱠᱟᱱᱟᱢ᱾ ᱟᱢᱟᱜ ᱧᱩᱛᱩᱢ ᱠᱟᱢᱟᱣ ᱛᱮ ᱛᱤᱱᱟᱹᱜ ᱢᱮᱦᱱᱚᱛ ᱞᱟᱜᱟᱣ ᱠᱟᱱᱟ, ᱚᱱᱟ ᱢᱤᱫ ᱫᱤᱱ ᱨᱮᱢ ᱱᱚᱥᱴᱚ ᱜᱤᱰᱤ ᱠᱟᱜ ᱠᱟᱱᱟ, ᱦᱮᱸ ᱥᱮ ᱵᱟᱝ? ᱛᱚ ᱱᱚᱣᱟ ᱠᱚᱫᱚ ᱞᱟᱹᱭ ᱨᱮᱱᱟᱜ ᱯᱟᱨᱥᱚᱱᱟᱞ ᱵᱮᱯᱟᱨ ᱫᱚ ᱞᱟᱹᱭ ᱨᱮᱱᱟᱜ ᱫᱚ ᱠᱳᱱᱳ ᱫᱚᱨᱠᱟᱨ ᱵᱟᱝ ᱛᱟᱦᱮᱸ ᱠᱟᱱᱟ᱾ ᱥᱳᱥᱟᱞ ᱢᱤᱰᱤᱭᱟ ᱥᱟᱢᱟᱝ ᱨᱮ ᱡᱟᱦᱟᱸ ᱛᱤᱱᱟᱹᱜ ᱜᱮ ᱡᱟᱦᱟᱱᱟᱜ ᱪᱤᱠᱟᱹᱣ ᱟᱠᱟᱱ, ᱠᱤᱱᱛᱩ ᱫᱤᱥᱚᱢ ᱦᱚᱲ ᱫᱚ ᱠᱷᱟᱨᱟᱯ ᱠᱚ ᱧᱮᱞ ᱢᱮᱭᱟ, ᱦᱮᱸ ᱥᱮ? ᱡᱟᱦᱟᱸ ᱛᱤᱱᱟᱹᱜ ᱜᱮᱢ ᱱᱟᱯᱟᱭᱚᱜ, ᱩᱱᱠᱩ ᱫᱚ ᱠᱷᱟᱨᱟᱯ ᱜᱮᱠᱚ ᱧᱮᱞ ᱢᱮᱭᱟ᱾ ᱠᱟᱨᱚᱱ ᱫᱚ ᱦᱩᱭᱩᱜ ᱠᱟᱱᱟ, ᱱᱤᱛᱚᱜ ᱱᱚᱜᱼᱚ ᱱᱚᱝᱠᱟᱱᱟᱜ ᱡᱤᱱᱤᱥᱮᱢ ᱠᱨᱤᱭᱮᱴ ᱮᱫᱟ ᱥᱤᱪᱩᱭᱮᱥᱚᱱ᱾ ᱱᱤᱛᱚᱜ ᱦᱚᱭᱛᱳ ᱚᱲᱟᱜ ᱨᱮ ᱚᱱᱠᱟ ᱞᱮᱠᱟ ᱵᱟᱝᱠᱚ ᱵᱚᱞᱚ ᱦᱚᱪᱚᱣᱟᱭ ᱠᱟᱱᱟ ᱠᱚ, ᱟᱭᱳᱼᱵᱟᱵᱟ ᱦᱚᱸ ᱵᱟᱝᱠᱚ ᱥᱟᱯᱳᱨᱴ ᱠᱟᱱᱟ᱾ ᱚᱱᱟ ᱠᱷᱟᱹᱛᱤᱨ ᱱᱤᱛᱚᱜ ᱱᱚᱣᱟ ᱯᱨᱚᱵᱞᱮᱢᱮ ᱠᱨᱤᱭᱮᱴ ᱮᱫᱟ, ᱫᱤᱥᱚᱢ ᱦᱚᱲ ᱥᱟᱢᱟᱝ ᱨᱮ ᱥᱚᱫᱚᱨ ᱮᱫᱟ ᱡᱮ ᱤᱧᱟᱹᱜ ᱫᱚ ᱠᱳᱱᱳ ᱫᱳᱥ ᱵᱟᱹᱱᱩᱜ ᱛᱤᱧᱟᱹ, ᱠᱤᱱᱛᱩ ᱡᱟᱦᱟᱱᱟᱜ ᱵᱟᱝ ᱡᱟᱦᱟᱱᱟᱜ ᱫᱳᱥ ᱫᱚ ᱢᱮᱱᱟᱜ ᱛᱟᱢᱟ ᱱᱤᱥᱪᱚᱭ, ᱚᱱᱟ ᱠᱷᱟᱹᱛᱤᱨ ᱜᱮ ᱱᱚᱝᱠᱟᱱ ᱦᱟᱞᱟᱛ ᱨᱮ ᱢᱮᱱᱟᱜ ᱢᱟ ᱱᱤᱛᱚᱜ, ᱦᱮᱸ ᱥᱮ? ᱠᱤᱱᱛᱩ ᱚᱠᱚᱭᱟᱜ ᱦᱟᱞᱟᱛ ᱪᱮᱫ ᱞᱮᱠᱟᱱ ᱛᱟᱭᱟ ᱚᱱᱟ ᱫᱚ ᱵᱟᱝᱵᱚᱱ ᱞᱟᱹᱭ ᱫᱟᱲᱮᱭᱟᱜᱼᱟ, ᱠᱤᱱᱛᱩ ᱩᱱᱤᱭᱟᱜ ᱡᱟᱭᱜᱟ ᱨᱮ ᱟᱵᱚ ᱡᱩᱫᱤ ᱵᱚᱱ ᱛᱟᱦᱮᱸ ᱠᱚᱜᱼᱟ ᱮᱸᱰᱮᱠᱷᱟᱱ ᱵᱚᱱ ᱵᱩᱡᱽ ᱫᱟᱲᱮᱭᱟᱜ ᱠᱮᱭᱟ, ᱦᱮᱸ ᱥᱮ ᱵᱟᱝ? ᱟᱨ ᱟᱡ ᱵᱟᱹᱦᱩ ᱦᱚᱸ ᱠᱤᱪᱷᱩ ᱠᱟᱛᱷᱟᱧ ᱢᱮᱛᱟᱭᱟ ᱡᱮ ᱟᱵᱮᱱ ᱦᱚᱸᱛᱚ ᱧᱮᱞ ᱫᱚᱨᱠᱟᱨ ᱛᱟᱦᱮᱸ ᱠᱟᱱᱟ, ᱟᱢ ᱡᱟᱢᱟᱭ ᱥᱮ ᱟᱵᱮᱱ ᱨᱮᱱ ᱡᱟᱢᱟᱭ ᱪᱮᱫ ᱪᱤᱠᱟᱹᱭᱮᱫᱟ ᱵᱟᱭ ᱪᱤᱠᱟᱹᱭᱮᱫᱟ, ᱯᱨᱚᱛᱤᱴᱤ ᱯᱚᱫᱚᱠᱷᱮᱯ ᱧᱮᱞ ᱞᱟᱹᱠᱛᱤ ᱛᱟᱦᱮᱸ ᱠᱟᱱ ᱛᱟᱵᱮᱱᱟ, ᱟᱵᱮᱱᱟᱜ ᱫᱟᱭᱤᱛᱛᱚ ᱠᱟᱱᱟ᱾ ᱢᱤᱫᱴᱮᱱ ᱥᱚᱝᱥᱟᱨ ᱨᱮ ᱵᱟᱹᱦᱩ ᱟᱨ ᱡᱟᱢᱟᱭ ᱵᱟᱱᱟ ᱦᱚᱲᱟᱜ ᱜᱮ ᱥᱚᱢᱟᱱ ᱚᱫᱷᱤᱠᱟᱨ ᱢᱮᱱᱟᱜᱼᱟ, ᱦᱮᱸ ᱥᱮ ᱵᱟᱝ? ᱵᱟᱱᱟ ᱦᱚᱲᱟᱜ ᱜᱮ ᱥᱚᱢᱟᱱ ᱚᱫᱷᱤᱠᱟᱨ ᱢᱮᱱᱟᱜᱼᱟ᱾ ᱛᱟᱦᱚᱞᱮ ᱟᱢ ᱦᱚᱸᱢ ᱥᱟᱥᱚᱱ ᱫᱟᱲᱮᱭᱟᱭᱟ ᱟᱢ ᱵᱟᱹᱦᱩ, ᱟᱨ ᱟᱢ ᱦᱚᱸᱭ ᱥᱟᱥᱚᱱ ᱫᱟᱲᱮᱭᱟᱢᱟ ᱟᱢ ᱵᱟᱹᱦᱩ, ᱦᱮᱸ ᱥᱮ? ᱛᱟᱦᱚᱞᱮ ᱱᱚᱝᱠᱟ ᱵᱟᱱᱟ ᱦᱚᱲ ᱜᱮ ᱥᱟᱥᱚᱱ ᱞᱟᱹᱠᱛᱤ ᱠᱟᱱᱟ᱾ ᱟᱢ ᱠᱟᱛᱷᱟ ᱵᱟᱭ ᱟᱸᱡᱚᱢᱮᱫ ᱛᱟᱢ ᱠᱷᱟᱱ ᱫᱚ ᱟᱢ ᱚᱱᱟ ᱨᱮᱱᱟᱜ ᱥᱴᱮᱯ ᱧᱮᱞ ᱢᱮ, ᱪᱮᱫ ᱞᱮᱠᱟ ᱠᱟᱛᱮ ᱟᱸᱡᱚᱢ ᱛᱟᱢᱟᱭ, ᱦᱮᱸ ᱥᱮ ᱵᱟᱝ? ᱡᱚᱛᱚ ᱨᱚᱠᱚᱢ ᱥᱤᱥᱴᱮᱢ ᱢᱮᱱᱟᱜ ᱛᱟᱵᱚᱱᱟ ᱟᱵᱚᱣᱟᱜ ᱫᱚ᱾ ᱟᱹᱛᱩ ᱢᱟᱹᱡᱷᱤ ᱢᱚᱬᱮ ᱠᱚ ᱢᱮᱱᱟᱜ ᱠᱚᱣᱟ, ᱯᱟᱨᱜᱟᱱᱟ ᱢᱮᱱᱟᱜᱼᱟ, ᱠᱳᱨᱴ ᱠᱟᱹᱪᱷᱟᱹᱨᱤ ᱢᱮᱱᱟᱜᱼᱟ, ᱵᱚᱦᱩ ᱠᱤᱪᱷᱩ ᱵᱮᱯᱟᱨ ᱢᱮᱱᱟᱜᱼᱟ, ᱦᱮᱸ ᱥᱮ ᱵᱟᱝ? ᱥᱟᱱᱟᱢ ᱠᱤᱪᱷᱩ ᱥᱤᱥᱴᱮᱢ ᱥᱮᱫ ᱛᱮ, ᱚᱠᱟᱴᱟᱜ ᱥᱤᱥᱴᱮᱢ ᱥᱮᱫ ᱛᱮ ᱵᱟᱭ ᱟᱸᱡᱚᱢᱟ᱾ ᱠᱷᱟᱹᱯᱟᱹᱨᱤ ᱛᱟᱯᱟᱢ ᱵᱟᱹᱲᱛᱤ ᱠᱟᱛᱮ ᱠᱳᱱᱳ ᱞᱟᱵᱷ ᱵᱟᱹᱱᱩᱜᱼᱟ᱾ ᱠᱷᱚᱛᱤ ᱫᱚ ᱱᱤᱛᱚᱜ ᱚᱠᱚᱭᱟᱜ ᱦᱩᱭᱱᱟ? ᱱᱤᱛᱚᱜ ᱠᱷᱚᱛᱤ ᱫᱚ ᱟᱡ ᱵᱟᱹᱦᱩᱣᱟᱜ ᱜᱮ ᱦᱩᱭᱱᱟ᱾ ᱠᱟᱨᱚᱱ ᱫᱚ ᱦᱩᱭᱩᱜ ᱠᱟᱱᱟ, ᱜᱤᱫᱽᱨᱟᱹ ᱠᱚ ᱢᱮᱱᱟᱜ ᱠᱚᱛᱟᱭᱟ, ᱜᱤᱫᱽᱨᱟᱹ ᱯᱤᱫᱽᱨᱟᱹ ᱢᱮᱱᱟᱜ ᱠᱚᱛᱟᱭᱟ, ᱪᱷᱩᱴᱠᱤ ᱟᱨᱚ ᱟᱹᱜᱩ ᱟᱫᱮᱭᱟ᱾ ᱪᱷᱩᱴᱠᱤ ᱟᱹᱜᱩ ᱟᱫᱮ ᱠᱷᱟᱱ ᱫᱚ ᱚᱠᱟ ᱥᱮᱫ ᱮ ᱢᱮᱱᱴᱮᱱᱟ? ᱵᱩᱲᱠᱤᱭᱟᱜ ᱪᱟᱯ ᱠᱟᱹᱴᱤᱡ ᱵᱟᱹᱲᱛᱤᱭᱮᱱ ᱛᱟᱭᱟ ᱥᱮ᱾ ᱚᱱᱟ ᱠᱷᱟᱹᱛᱤᱨ ᱤᱧ ᱢᱮᱱᱟ ᱡᱮ ᱠᱩᱲᱤ ᱜᱤᱫᱽᱨᱟᱹ ᱫᱚ ᱥᱚᱵᱽ ᱥᱚᱢᱚᱭ ᱦᱟᱨᱟᱜ ᱢᱮ ᱟᱢ ᱡᱟᱶᱟᱭ ᱴᱷᱮᱱ, ᱦᱮᱸ ᱥᱮ ᱵᱟᱝ? ᱦᱟᱨᱟᱜ ᱢᱮ, ᱠᱤᱱᱛᱩ ᱥᱤᱪᱩᱭᱮᱥᱚᱱ ᱚᱱᱩᱡᱟᱭᱤ ᱦᱟᱨᱟᱜ ᱢᱮ᱾ ᱟᱢᱟᱜ ᱡᱮᱢᱚᱱ ᱯᱷᱚᱞᱴ ᱵᱟᱝ ᱛᱟᱦᱮᱱ ᱢᱟ, ᱫᱳᱥ ᱵᱟᱝ ᱛᱟᱦᱮᱱ ᱛᱟᱢ ᱢᱟ᱾ ᱡᱟᱦᱟᱸᱭ ᱜᱚᱜᱚ ᱦᱚᱲ ᱠᱟᱱᱟᱭ, ᱩᱱᱤᱭᱟᱜ ᱦᱚᱸ ᱡᱮᱢᱚᱱ ᱫᱳᱥ ᱵᱟᱝ ᱛᱟᱦᱮᱱ ᱛᱟᱭ ᱢᱟ᱾ ᱩᱱᱤᱭᱟᱜ ᱡᱩᱫᱤ ᱠᱷᱩᱫ ᱛᱟᱦᱮᱱ ᱛᱟᱭᱟ, ᱡᱮ ᱚᱱᱟ ᱠᱷᱩᱫ ᱦᱮᱱᱟᱜ ᱛᱟᱢᱟ, ᱛᱟᱦᱚᱞᱮ ᱟᱢ ᱪᱤᱠᱟᱹᱛᱮ ᱟᱫᱚᱢ ᱡᱤᱛᱟᱹᱜᱼᱟ? ᱟᱢ ᱡᱟᱶᱟᱭ ᱥᱩᱫᱷᱨᱟᱹᱣ ᱞᱟᱦᱟᱨᱮ ᱟᱢ ᱞᱟᱦᱟ ᱴᱷᱤᱠ ᱛᱟᱦᱮᱱ ᱦᱩᱭᱩᱜ ᱛᱟᱢᱟ, ᱥᱚᱴᱷᱤᱠ ᱛᱟᱦᱮᱱ ᱦᱩᱭᱩᱜ ᱛᱟᱢᱟ, ᱯᱚᱵᱤᱛᱨᱚ ᱛᱟᱦᱮᱱ ᱦᱩᱭᱩᱜ ᱛᱟᱢᱟ, ᱥᱚᱛ ᱛᱟᱦᱮᱱ ᱦᱩᱭᱩᱜ ᱛᱟᱢᱟ, ᱦᱮᱸ ᱥᱮ ᱵᱟᱝ? ᱛᱚᱵᱮ ᱛᱚ ᱟᱢ ᱡᱟᱶᱟᱭ ᱥᱩᱫᱷᱨᱟᱹᱜ ᱟᱭ, ᱛᱟᱨ ᱞᱟᱦᱟ ᱫᱚ ᱵᱟᱭ ᱥᱩᱫᱷᱨᱟᱹᱜᱼᱟ᱾ ᱛᱚ ᱵᱟᱱᱟ ᱦᱚᱲ ᱜᱮ ᱥᱚᱛ ᱥᱚᱛ ᱱᱟᱯᱟᱭ ᱛᱟᱦᱮᱱ ᱦᱩᱭᱩᱜ ᱛᱟᱵᱮᱱᱟ, ᱛᱚᱵᱮᱱᱟ ᱥᱚᱝᱥᱟᱨ ᱫᱚ ᱴᱷᱤᱠ ᱴᱷᱟᱠ ᱪᱟᱞᱟᱜᱼᱟ᱾ ᱵᱚᱦᱩ ᱨᱚᱠᱚᱢ ᱵᱟᱦᱟ ᱠᱚ ᱧᱮᱞ ᱧᱟᱢᱚᱜᱼᱟ ᱥᱟᱢᱟᱝ ᱨᱮ, ᱠᱤᱱᱛᱩ ᱚᱱᱟᱨᱮᱢ ᱵᱚᱞᱚ ᱟᱫ ᱞᱮᱱᱠᱷᱟᱱ ᱫᱚ ᱵᱟᱝ ᱜᱟᱱᱚᱜᱼᱟ᱾ ᱚᱱᱟ ᱠᱚ ᱮᱵᱷᱚᱭᱮᱰ ᱠᱟᱛᱮᱫ ᱯᱟᱨᱚᱢ ᱪᱟᱞᱟᱜ ᱦᱩᱭᱩᱜᱼᱟ, ᱛᱚᱵᱮᱱᱟ ᱥᱚᱝᱥᱟᱨ ᱫᱚ ᱴᱷᱤᱠ ᱴᱷᱟᱠ ᱱᱟᱯᱟᱭ ᱵᱷᱟᱵᱛᱮ ᱛᱟᱦᱮᱱᱟ᱾ ᱯᱨᱚᱵᱞᱮᱢ ᱠᱨᱤᱭᱮᱴ ᱠᱟᱛᱮ ᱫᱚ ᱞᱟᱵᱷ ᱵᱟᱹᱱᱩᱜ, ᱥᱚᱢᱟᱫᱷᱟᱱ ᱡᱟᱛᱮ ᱦᱩᱭᱩᱜ ᱢᱟ ᱚᱱᱟᱜᱮ ᱵᱚᱱ ᱪᱮᱥᱴᱟᱭᱟ᱾ ᱢᱤᱫ ᱴᱩᱠᱩᱱ ᱥᱩᱠ ᱞᱟᱹᱜᱤᱫ ᱮᱴᱟᱜ ᱥᱮᱫ ᱵᱚᱱ ᱪᱟᱞᱟᱣ ᱜᱚᱫᱚᱜᱼᱟ, ᱠᱤᱱᱛᱩ ᱚᱱᱮ ᱠᱤᱪᱷᱩ ᱫᱤᱱ ᱥᱩᱠ ᱞᱟᱹᱜᱤᱫ ᱵᱚᱱ ᱪᱟᱞᱟᱜ ᱠᱟᱱᱟ, ᱚᱱᱟ ᱫᱚ ᱵᱟᱵᱚᱱ ᱵᱩᱡᱽ ᱫᱟᱲᱮᱭᱟᱜ ᱠᱟᱱᱟ, ᱠᱤᱱᱛᱩ ᱛᱟᱨᱯᱚᱨ ᱟᱨᱚ ᱨᱤᱴᱟᱨᱱ ᱚᱸᱰᱮ ᱜᱮ ᱦᱤᱡᱩᱜ ᱞᱟᱜᱟᱣ ᱵᱚᱱᱟ, ᱦᱮᱸ ᱥᱮ ᱵᱟᱝ? ᱱᱚᱸᱰᱮ ᱜᱮ ᱟᱥᱚᱞ ᱥᱩᱠ ᱛᱟᱵᱚᱱ᱾ ᱮᱴᱟᱜ ᱥᱮᱫ ᱪᱟᱞᱟᱣ ᱠᱟᱛᱮ ᱠᱳᱱᱳ ᱯᱷᱟᱭᱫᱟ ᱵᱟᱹᱱᱩᱜᱼᱟ᱾ ᱱᱚᱸᱰᱮ ᱫᱚ ᱠᱤᱪᱷᱩ ᱫᱤᱱ ᱞᱟᱹᱜᱤᱫ, ᱠᱤᱱᱛᱩ ᱱᱚᱸᱰᱮ ᱫᱚ ᱡᱟᱵᱟᱨ ᱡᱤᱵᱚᱱ ᱞᱟᱹᱜᱤᱫ ᱥᱩᱠ, ᱦᱮᱸ ᱥᱮ ᱵᱟᱝ? ᱠᱤᱪᱷᱩ ᱫᱤᱱ ᱞᱟᱹᱜᱤᱫ ᱥᱩᱠ ᱞᱟᱹᱜᱤᱫ ᱟᱢ ᱡᱩᱫᱤ ᱥᱟᱨᱟ ᱡᱤᱵᱚᱱᱮᱢ ᱱᱚᱥᱴᱚᱭ ᱛᱟᱢᱟ, ᱛᱟᱦᱚᱞᱮ ᱪᱮᱫ ᱦᱚᱸ ᱞᱟᱹᱭ ᱛᱮᱱᱟᱜ ᱵᱟᱹᱱᱩᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱥᱴᱤᱭᱟᱨᱮᱞ ᱜᱚᱢᱠᱮ, ᱟᱵᱮᱱ ᱦᱚᱸ ᱚᱠᱟ ᱠᱚᱨᱮ ᱵᱷᱩᱞ ᱢᱮᱱᱟᱜ ᱛᱟᱵᱮᱱᱟ, ᱚᱱᱟ ᱫᱤᱥᱟᱹᱭ ᱛᱟᱵᱮᱱ᱾ ᱛᱚ ᱱᱚᱸᱰᱮ ᱫᱚ ᱡᱩᱫᱤ ᱞᱟᱹᱭ ᱜᱟᱱᱚᱜᱼᱟ, ᱫᱤᱥᱚᱢ ᱦᱚᱲ ᱡᱩᱫᱤ ᱠᱚ ᱢᱮᱱᱟ, ᱥᱟᱱᱟᱢ ᱦᱚᱲ ᱫᱤᱥᱚᱢ ᱦᱚᱲ ᱛᱮ ᱡᱩᱫᱤ ᱠᱚ ᱧᱮᱞᱟ ᱠᱚ, ᱮᱸᱰᱮᱠᱷᱟᱱ ᱫᱚ ᱫᱳᱥ ᱫᱚ ᱮᱠᱢᱟᱛᱨᱚ ᱮᱥ ᱴᱤ ᱦᱮᱨᱟᱞᱟᱜ ᱜᱮ ᱠᱟᱱᱟ᱾ ᱟᱢ ᱵᱟᱹᱦᱩ ᱵᱟᱢ ᱥᱩᱫᱷᱨᱟᱹᱣ ᱫᱟᱲᱮ ᱠᱟᱣᱫᱮᱭᱟ, ᱱᱤᱛᱚᱜ ᱫᱤᱥᱚᱢ ᱦᱚᱲ ᱥᱟᱢᱟᱝ ᱨᱮᱢ ᱩᱱᱤᱭᱟᱜ ᱟᱹᱥᱤᱞᱟᱹᱛ ᱛᱮᱢ ᱩᱫᱩᱜᱮᱫ ᱛᱟᱭᱟ᱾ ᱛᱚ ᱟᱢ ᱯᱳᱭᱞᱳ ᱠᱷᱚᱱ ᱟᱢ ᱥᱩᱫᱷᱨᱟᱹᱣ ᱫᱚᱨᱠᱟᱨ ᱛᱟᱦᱮᱸ ᱠᱟᱱᱟ, ᱫᱟᱞ ᱛᱚᱞ ᱠᱟᱛᱮ ᱡᱟᱦᱟᱸ ᱞᱮᱠᱟ ᱠᱟᱛᱮ ᱟᱢ ᱥᱩᱫᱷᱨᱟᱹᱣ ᱫᱚᱨᱠᱟᱨ ᱛᱟᱦᱮᱸ ᱠᱟᱱ ᱛᱟᱢᱟ᱾ ᱛᱚ ᱯᱳᱭᱞᱳ ᱠᱷᱚᱱᱟᱜ ᱜᱮ ᱟᱢ ᱟᱢᱟᱜ ᱚᱲᱟᱜ ᱠᱷᱚᱱᱟᱜ ᱜᱮ ᱟᱢ ᱥᱩᱫᱷᱨᱟᱹᱣ ᱫᱚᱨᱠᱟᱨ ᱛᱟᱦᱮᱸ ᱠᱟᱱᱟ᱾ ᱟᱢ ᱫᱚ ᱵᱟᱭᱨᱮ ᱫᱤᱥᱚᱢ ᱪᱟᱞᱟᱣ ᱨᱮᱱᱟᱜ ᱫᱚᱨᱠᱟᱨ ᱠᱚ ᱵᱟᱝ ᱛᱟᱦᱮᱸ ᱠᱟᱱᱟ, ᱚᱲᱟᱜ ᱠᱷᱚᱱᱟᱜ ᱜᱮᱢ ᱥᱩᱫᱷᱨᱟᱹᱣ ᱫᱟᱲᱮᱭᱟᱜᱼᱟ᱾ ᱵᱟᱭᱨᱮ ᱫᱤᱥᱚᱢ ᱪᱟᱞᱟᱣ ᱠᱟᱛᱮᱢ ᱥᱩᱫᱷᱨᱟᱹᱣ ᱠᱟᱱᱟ, ᱥᱳᱥᱟᱞ ᱢᱤᱰᱤᱭᱟ ᱥᱟᱢᱟᱝ ᱨᱮ ᱢᱟᱱᱟ ᱱᱤᱭᱚᱢ ᱩᱫᱩᱜ ᱮᱫᱟ᱾ ᱛᱟᱦᱚᱞᱮ ᱟᱢ ᱮᱠ ᱱᱚᱢᱵᱚᱨ ᱨᱳᱥᱴᱟᱨ ᱫᱚ ᱪᱮᱠᱟ ᱠᱟᱛᱮ ᱮᱢ ᱵᱮᱱᱟᱣ ᱮᱱᱟ, ᱦᱮᱸ ᱥᱮ? ᱛᱚ ᱱᱚᱣᱟ ᱵᱩᱡᱽ ᱨᱮᱱᱟᱜ ᱢᱮᱱᱟᱜᱼᱟ᱾ ᱚᱲᱟᱜ ᱦᱚᱲ ᱫᱚ ᱡᱟᱦᱟᱸ ᱞᱮᱠᱟᱱ ᱜᱮ ᱦᱩᱭᱮᱱ, ᱵᱚᱫᱱᱟᱢᱮᱭᱟᱢ ᱪᱮᱫᱟᱜ? ᱡᱟᱦᱟᱸ ᱟᱢ ᱯᱟᱸᱡᱟᱭᱮᱫᱟᱢ, ᱰᱤᱵᱳᱨᱥ ᱮᱢ ᱯᱟᱸᱡᱟᱭᱮᱫᱟ ᱥᱮ ᱪᱮᱫ ᱮᱢ ᱯᱟᱸᱡᱟᱭᱮᱫᱟ, ᱟᱢ ᱥᱟᱯᱷᱟ ᱥᱟᱹᱯᱷᱤᱢ ᱠᱚᱨᱟᱣ ᱠᱮᱫᱟ, ᱫᱤᱥᱚᱢ ᱴᱷᱮᱱ ᱦᱚᱸ ᱪᱮᱫ ᱦᱚᱸ ᱵᱟᱝ ᱪᱟᱞᱟᱣ ᱞᱮᱱᱟ᱾ ᱛᱚ ᱟᱢ ᱫᱚ ᱟᱢ ᱛᱮᱜᱮᱢ ᱵᱚᱫᱱᱟᱢᱮᱢ ᱡᱚᱢ ᱮᱫᱟ ᱱᱤᱡᱮ ᱛᱮᱜᱮ᱾ ᱛᱚ ᱡᱟᱦᱟᱸ ᱥᱚᱢᱚᱥᱥᱟ, ᱢᱟᱱᱮ ᱯᱟᱨᱥᱚᱱᱟᱞ ᱵᱮᱯᱟᱨ ᱱᱤᱭᱮ ᱦᱚᱸ ᱥᱚᱢᱚᱥᱥᱟ ᱱᱤᱡᱮ ᱛᱮᱜᱮᱢ ᱠᱨᱤᱭᱮᱴ ᱮᱫᱟ, ᱚᱱᱟ ᱫᱚ ᱞᱟᱹᱭ ᱛᱮᱱᱟᱜ ᱪᱮᱫ ᱦᱚᱸ ᱵᱟᱹᱱᱩᱜᱼᱟ᱾ ᱱᱚᱣᱟ ᱫᱚ ᱞᱟᱡᱟᱣ ᱨᱮᱱᱟᱜ ᱢᱤᱫᱴᱮᱱ ᱡᱤᱱᱤᱥ ᱠᱟᱱᱟ, ᱱᱚᱣᱟ ᱠᱚᱫᱚ ᱞᱟᱡᱟᱣ ᱪᱷᱟᱲᱟ ᱪᱮᱫ ᱦᱚᱸ ᱵᱟᱝ᱾ ᱛᱚ ᱛᱚ ᱧᱮᱞ ᱛᱟᱵᱚᱱ ᱯᱮ ᱪᱮᱫ ᱪᱤᱠᱟᱹᱭ ᱦᱩᱭᱩᱜ ᱠᱟᱱᱟ ᱢᱩᱪᱟᱹᱫ ᱫᱷᱟᱹᱵᱤᱡ᱾ ᱚᱱᱠᱟᱱ ᱥᱚᱢᱚᱥᱥᱟ ᱦᱩᱭ ᱪᱟᱞᱟᱜ ᱠᱟᱱᱟ ᱟᱵᱚ ᱥᱟᱱᱛᱟᱲ ᱛᱟᱞᱟ ᱨᱮᱫᱚ᱾ ᱛᱚ ᱤᱧ ᱫᱚ ᱱᱤᱭᱟᱹᱜᱤᱧ ᱢᱮᱱᱟ, ᱥᱟᱱᱟᱢ ᱦᱚᱲ ᱜᱮ ᱚᱠᱟ ᱠᱚᱨᱮ ᱵᱚᱱ ᱵᱷᱩᱞ ᱫᱟ ᱚᱱᱟ ᱧᱮᱞ ᱢᱟᱵᱚᱱ ᱟᱨ ᱵᱚᱱ ᱥᱩᱫᱷᱨᱟᱹᱜ ᱢᱟ, ᱵᱟᱠᱷᱟᱱ ᱫᱚ ᱯᱚᱨᱮᱛᱮ ᱯᱚᱥᱛᱟᱣ ᱠᱟᱛᱮ ᱞᱟᱵᱷ ᱵᱟᱝ ᱛᱟᱦᱮᱱ ᱛᱟᱵᱚᱱᱟ ᱚᱠᱚᱭᱟᱜ ᱦᱚᱸ, ᱦᱮᱸ ᱥᱮ ᱵᱟᱝ? ᱚᱱᱟ ᱠᱷᱟᱹᱛᱤᱨ ᱤᱧ ᱢᱮᱱᱟ, ᱦᱤᱝᱥᱟᱹ ᱦᱤᱝᱥᱤ ᱨᱟᱹᱜᱤ ᱟᱹᱲᱤᱥ ᱥᱟᱦᱟ ᱠᱟᱛᱮ ᱵᱩᱡᱽ ᱢᱟᱵᱚᱱ ᱚᱠᱟ ᱠᱚᱨᱮ ᱵᱷᱩᱞ ᱦᱩᱭᱩᱜ ᱠᱟᱱᱟ, ᱛᱨᱩᱴᱤ ᱦᱩᱭᱩᱜ ᱠᱟᱱᱟ, ᱚᱱᱟ ᱵᱷᱩᱞ ᱵᱚᱱ ᱧᱮᱞ ᱛᱟᱵᱚᱱᱟ, ᱥᱚᱢᱚᱭ ᱛᱟᱦᱮᱱ ᱛᱮ ᱵᱷᱩᱞ ᱵᱚᱱ ᱥᱩᱫᱷᱨᱟᱹᱣᱟ, ᱵᱟᱠᱷᱟᱱ ᱫᱚ ᱯᱚᱥᱛᱟᱣ ᱠᱟᱛᱮ ᱠᱳᱱᱳ ᱞᱟᱵᱷ ᱫᱚ ᱵᱟᱝ ᱛᱟᱦᱮᱱ ᱛᱟᱵᱚᱱᱟ᱾ ᱛᱚ ᱵᱷᱩᱞ ᱫᱚ ᱦᱩᱭ ᱜᱚᱫᱚᱜ ᱜᱮᱭᱟ ᱛᱟᱲᱟᱢ ᱰᱟᱦᱟᱨ ᱨᱮ ᱥᱟᱱᱟᱢ ᱦᱚᱲᱟᱜ ᱜᱮ᱾ ᱛᱚ ᱚᱠᱚᱭ ᱚᱠᱟ ᱞᱮᱠᱟᱱᱟᱜ ᱥᱚᱢᱚᱥᱥᱟ ᱦᱤᱡᱩᱜ ᱜᱚᱫᱚᱜ ᱚᱱᱟ ᱫᱚ ᱞᱟᱹᱭ ᱫᱚ ᱵᱟᱝ ᱜᱟᱱᱚᱜᱼᱟ, ᱠᱤᱱᱛᱩ ᱯᱨᱚᱥᱛᱩᱛ ᱛᱟᱦᱮᱱ ᱦᱩᱭᱩᱜᱼᱟ, ᱛᱮᱭᱟᱨ ᱛᱟᱦᱮᱱ ᱦᱩᱭᱩᱜᱼᱟ, ᱡᱚᱛᱚᱴᱟ ᱵᱚᱱ ᱫᱟᱲᱮᱭᱟᱜᱼᱟ ᱥᱚᱢᱟᱫᱷᱟᱱ ᱨᱮᱱᱟᱜ ᱵᱚᱱ ᱠᱩᱨᱩᱢᱩᱴᱩᱭᱟ, ᱦᱮᱸ ᱥᱮ? ᱪᱚᱞᱚ ᱴᱷᱤᱠ ᱜᱮᱭᱟ, ᱛᱟᱦᱚᱞᱮ ᱛᱤᱱᱟᱹᱜ ᱵᱷᱟᱹᱜᱤ ᱛᱟᱦᱮᱸ ᱠᱟᱱᱟ, ᱥᱟᱱᱟᱢ ᱴᱷᱮᱱ ᱥᱟᱨ ᱜᱚᱰ ᱡᱚᱦᱟᱨ᱾